ᱡᱚᱦᱟᱨ ᱜᱮ ᱥᱟᱱᱟᱢ ᱠᱚ᱾ ᱧᱩᱛᱩᱢ ᱡᱤᱛᱮᱱ ᱦᱟᱸᱥᱫᱟ, ᱢᱟᱲᱛᱮ ᱥᱩᱛᱨᱮᱛ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱦᱚᱞᱟᱱᱟᱜ ᱰᱮᱴ ᱨᱮ ᱢᱤᱫᱴᱟᱝ ᱵᱚᱱ ᱧᱮᱞᱮᱫ ᱛᱟᱦᱮᱱ ᱥᱟᱨ, ᱱᱚᱣᱟ ᱡᱟᱦᱟᱸ ᱨᱟᱭᱨᱚᱝᱯᱩᱨ ᱵᱟᱡᱟᱨ ᱨᱮ ᱤᱜᱱᱳ ᱞᱮᱠᱟᱱᱟᱜ ᱢᱤᱫᱴᱟᱝ ᱱᱮᱥᱱᱟᱞ ᱳᱯᱮᱱ ᱤᱭᱩᱱᱤᱵᱷᱟᱨᱥᱤᱴᱤ ᱢᱤᱫᱴᱟᱝ ᱱᱚᱰᱮ ᱠᱚ ᱩᱫᱽᱜᱷᱟᱴᱚᱱ ᱠᱮᱜᱼᱟ, ᱡᱟᱦᱟᱸ ᱨᱟᱥᱴᱨᱚᱯᱚᱛᱤᱭᱟᱜ ᱛᱤ ᱛᱮ ᱵᱷᱟᱨᱪᱩᱣᱟᱞ ᱢᱳᱰ ᱛᱮ ᱛᱮᱦᱮᱧ ᱩᱫᱽᱜᱷᱟᱴᱚᱱ ᱮᱱᱟ᱾ ᱱᱚᱣᱟ ᱨᱮ ᱛᱮᱦᱮᱧ ᱟᱹᱫᱤᱵᱟᱹᱥᱤ ᱠᱚ ᱵᱟᱝᱠᱷᱟᱱ ᱡᱟᱦᱟᱸ ᱨᱤᱡᱚᱱᱟᱞ ᱡᱟᱦᱟᱸ ᱛᱤᱱᱟᱹᱜ ᱜᱮ ᱴᱨᱟᱭᱤᱵᱽ ᱠᱚ ᱢᱮᱱᱟᱜ ᱠᱚᱣᱟ, ᱱᱚᱰᱮ ᱪᱮᱫ ᱞᱮᱠᱟ ᱠᱚ ᱞᱟᱵᱷᱚᱵᱟᱱᱟ, ᱥᱤᱠᱠᱷᱟ ᱠᱷᱮᱛᱨᱚ ᱪᱮᱫ ᱞᱮᱠᱟ ᱱᱩᱠᱩ ᱱᱚᱣᱟ ᱨᱮᱱᱟᱜ ᱞᱟᱵᱷ ᱠᱚ ᱦᱟᱛᱟᱣ ᱫᱟᱲᱮᱭᱟᱜᱼᱟ, ᱪᱮᱫ ᱞᱮᱠᱟ ᱱᱚᱣᱟ ᱠᱚ ᱤᱫᱤ ᱠᱟᱛᱮ ᱢᱮᱱᱟᱜ ᱟᱠᱟᱫᱟ? ᱵᱟ, ᱱᱚᱣᱟ ᱮᱡᱩᱠᱮᱥᱚᱱ ᱪᱮᱛᱟᱱ ᱛᱮ ᱢᱤᱫᱴᱤᱡ ᱟᱹᱰᱤ ᱢᱟᱨᱟᱝ ᱠᱟᱛᱷᱟ ᱠᱟᱱᱟ ᱱᱚᱣᱟ ᱫᱚ᱾ ᱤᱜᱱᱳ ᱡᱟᱦᱟᱸ ᱱᱟᱦᱟᱜ ᱦᱚᱞᱟ ᱛᱟᱵᱚ ᱱᱚᱰᱮ ᱤᱝᱨᱟᱡᱤ ᱱᱟᱣᱟ ᱥᱮᱨᱢᱟ ᱦᱤᱞᱳᱜ ᱡᱟᱦᱟᱸ ᱨᱟᱥᱴᱨᱚᱯᱚᱛᱤ ᱢᱮᱰᱟᱢ ᱛᱟᱹᱠᱤᱱ ᱦᱟᱱᱟ ᱫᱤᱞᱞᱤ ᱠᱷᱚᱱ ᱜᱮ ᱵᱚᱴᱚᱢ ᱚᱛᱟ ᱠᱟᱛᱮ ᱱᱚᱰᱮ ᱢᱤᱫᱴᱮᱱ ᱠᱤᱱ ᱥᱟᱹᱜᱩᱱ, ᱢᱟᱱᱮ ᱩᱰᱷᱟᱹᱣ ᱥᱟᱹᱜᱩᱱ ᱠᱮᱜᱼᱟ ᱠᱤᱱ᱾ ᱚᱱᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱠᱟᱱᱟ᱾ ᱤᱜᱱᱳ ᱨᱮᱭᱟᱜ ᱢᱤᱫᱴᱤᱡ ᱥᱠᱤᱞ ᱰᱮᱵᱷᱞᱚᱯᱢᱮᱱᱴ ᱥᱮᱱᱴᱟᱨ ᱟᱨ ᱤᱜᱱᱳ ᱨᱮᱭᱟᱜ ᱢᱤᱫᱴᱤᱡ ᱱᱚᱣᱟ ᱱᱟᱦᱟᱜ ᱛᱟᱵᱚᱱ ᱡᱟᱦᱟᱸ ᱠᱚ ᱢᱮᱱᱮᱜᱼᱟ ᱨᱤᱡᱚᱱᱟᱞ ᱥᱮᱱᱴᱟᱨ ᱛᱟᱵᱚᱱ ᱨᱟᱭᱨᱚᱝᱯᱩᱨ ᱱᱟᱦᱟᱜ ᱠᱷᱩᱞᱟᱹᱣ ᱟᱠᱟᱱᱟ᱾ ᱛᱚ ᱱᱚᱰᱮ ᱟᱵᱚᱨᱮᱱ ᱜᱤᱫᱽᱨᱟᱹ ᱵᱟᱝᱛᱮ ᱨᱮᱦᱚᱸ ᱟᱹᱰᱤᱜᱟᱱ ᱠᱚ ᱞᱟᱵᱷᱚᱵᱟᱱ ᱦᱩᱭᱩᱜᱼᱟ᱾ ᱢᱟᱱᱮ ᱟᱹᱰᱤ ᱞᱟᱵᱷ ᱨᱮᱵᱚ ᱛᱟᱦᱮᱱᱟ᱾ ᱪᱮᱫ ᱞᱟᱹᱜᱤᱫ? ᱰᱤᱥᱴᱟᱱᱥ ᱡᱟᱦᱟᱸ ᱵᱚᱱ ᱢᱮᱱᱮᱫ ᱛᱟᱦᱮᱱ, ᱱᱚᱣᱟ ᱠᱷᱟᱹᱛᱤᱨ ᱛᱮ ᱟᱵᱚ ᱟᱹᱰᱤ ᱥᱟᱺᱜᱤᱧ ᱫᱟᱹᱲ ᱦᱩᱭ ᱟᱵᱚᱱ ᱠᱟᱱ ᱛᱟᱦᱮᱱ, ᱦᱮᱸ ᱪᱮ? ᱵᱟᱨᱤᱯᱟᱫᱟ ᱵᱟᱠᱷᱟᱱ ᱵᱷᱩᱵᱽᱱᱮᱥᱚᱨ, ᱱᱚᱣᱟ ᱥᱩᱨ ᱨᱮ ᱢᱤᱫᱴᱤᱡ ᱥᱟᱨᱵᱷᱤᱥ ᱵᱚ ᱧᱟᱢ ᱠᱮᱜᱼᱟ᱾ ᱚᱱᱟ ᱞᱮᱠᱟᱛᱮ ᱱᱚᱣᱟ ᱢᱤᱫᱴᱤᱡ ᱟᱹᱰᱤ ᱢᱟᱱᱮ ᱞᱟᱵᱷ ᱡᱤᱱᱤᱥ ᱠᱟᱱᱟ ᱟᱵᱚ ᱞᱟᱹᱜᱤᱫ᱾ ᱟᱨ ᱥᱟᱶᱛᱮ ᱱᱚᱰᱮ ᱟᱵᱚ ᱡᱟᱦᱟᱸ ᱚᱯᱷᱤᱥᱟᱨ ᱠᱚ ᱫᱩᱲᱩᱵ ᱟᱠᱚ, ᱱᱩᱠᱩ ᱥᱟᱞᱟᱜ ᱪᱮᱫ ᱦᱩᱭ ᱟᱠᱟᱱᱟ, ᱵᱟᱭ ᱦᱩᱭ ᱟᱠᱟᱱᱟ, ᱚᱱᱟ ᱫᱩᱲᱩᱵ ᱠᱟᱛᱮ ᱟᱠᱚ ᱥᱟᱞᱟᱜ ᱨᱚᱯᱚᱲ, ᱱᱚᱣᱟ ᱢᱤᱫᱴᱤᱡ ᱛᱟᱠ ᱵᱚᱱ ᱧᱟᱢ ᱫᱟᱲᱮᱭᱟᱜ ᱠᱟᱱᱟ ᱱᱚᱣᱟ ᱡᱤᱱᱤᱥ᱾ ᱢᱮᱱᱠᱷᱟᱱ ᱨᱤᱡᱚᱱᱟᱞ ᱥᱮᱱᱴᱟᱨ ᱵᱷᱩᱵᱽᱱᱮᱥᱚᱨ ᱪᱮ ᱠᱳᱞᱠᱟᱛᱟ ᱨᱮ ᱢᱮᱱᱟᱜᱼᱟ ᱱᱟᱦᱟᱜ, ᱚᱸᱰᱮ ᱥᱮᱱ ᱠᱟᱛᱮ ᱟᱵᱚ ᱩᱱᱠᱩ ᱥᱟᱞᱟᱜ ᱫᱩᱲᱩᱵ ᱟᱢ, ᱛᱚᱵᱮ ᱮᱱᱟ ᱱᱟᱦᱟᱜ ᱩᱱᱠᱩ ᱱᱚᱣᱟ ᱠᱟᱛᱷᱟᱢ ᱯᱩᱴᱟᱯ ᱫᱟᱲᱮᱭᱟᱜᱼᱟ, ᱡᱟᱦᱟᱸ ᱠᱚ ᱵᱟᱹᱱᱩᱜ ᱟᱠᱟᱫ ᱟᱵᱚ ᱱᱟᱦᱟᱜ ᱞᱟᱜᱟᱣ ᱦᱚᱪᱚ ᱥᱟᱱᱟᱭᱮᱫ ᱵᱚᱱᱟ᱾ ᱱᱚᱰᱮ ᱵᱚᱱ ᱧᱮᱞᱟ ᱱᱟᱦᱟᱜ, ᱛᱮᱦᱮᱧ ᱱᱚᱣᱟ ᱡᱟᱦᱟᱸ ᱛᱤᱱᱟᱹᱜ ᱜᱮ ᱮᱡᱩᱠᱮᱥᱚᱱ ᱥᱤᱥᱴᱮᱢ ᱢᱮᱱᱟᱜ ᱟᱠᱟᱫ, ᱱᱚᱣᱟ ᱫᱚ ᱱᱟᱦᱟᱜ ᱢᱤᱫᱴᱤᱡ ᱞᱮᱝᱜᱩᱭᱮᱡᱽ ᱪᱮᱛᱟᱱ ᱛᱮ ᱡᱟᱦᱟᱸ ᱵᱤᱱ ᱠᱩᱠᱞᱤ ᱵᱤᱱ ᱫᱚᱦᱚ ᱠᱮᱜᱼᱟ, ᱞᱮᱝᱜᱩᱭᱮᱡᱽ ᱱᱟᱦᱟᱜ ᱡᱩᱫᱤ ᱵᱟᱭ ᱮᱰ ᱟᱠᱟᱱ ᱜᱮᱭᱟ, ᱛᱚ ᱵᱷᱟᱨᱚᱛ ᱥᱚᱝᱵᱤᱫᱷᱟᱱ ᱨᱮ ᱡᱟᱦᱟᱸ ᱛᱤᱱᱟᱹᱜ ᱜᱮ ᱱᱟᱦᱟᱜ ᱞᱮᱝᱜᱩᱭᱮᱡᱽ ᱥᱤᱰᱩᱞ ᱟᱠᱟᱱᱟ, ᱡᱚᱛᱚ ᱞᱮᱠᱟᱱᱟᱜ ᱥᱤᱰᱩᱞ ᱞᱮᱝᱜᱩᱭᱮᱡᱽ ᱛᱮᱜᱮ ᱚᱸᱰᱮ ᱯᱟᱲᱦᱟᱣ ᱨᱮᱭᱟᱜ ᱥᱩᱵᱤᱫᱷᱟ ᱛᱟᱦᱮᱱ ᱞᱮᱠ ᱠᱟᱱᱟ ᱱᱚᱣᱟ ᱫᱚ᱾ ᱟᱫᱚ ᱡᱩᱫᱤ ᱚᱱᱟ ᱞᱮᱠᱟᱛᱮ ᱱᱟᱦᱟᱜ ᱵᱟᱹᱱᱩᱜ ᱟᱠᱟᱫ ᱟᱵᱚ ᱥᱟᱱᱛᱟᱲᱤ ᱞᱮᱝᱜᱩᱭᱮᱡᱽ, ᱮᱱᱠᱷᱟᱱ ᱫᱚ ᱱᱟᱦᱟᱜ ᱟᱵᱚ ᱱᱚᱣᱟ ᱢᱤᱫᱴᱤᱡ ᱪᱤᱴᱷᱤ ᱵᱚᱱ ᱚᱞᱟᱭᱟ ᱟᱨ ᱟᱹᱰᱤ ᱞᱚᱜᱚᱱ ᱛᱮ ᱞᱚᱜᱚᱱ ᱱᱚᱣᱟ ᱦᱚᱸ ᱟᱵᱚᱣᱟᱜ ᱚᱱᱟ ᱯᱷᱚᱨᱢᱮᱴ ᱨᱮ ᱞᱟᱜᱟᱜᱼᱟ ᱢᱮᱱᱛᱮ ᱯᱟᱹᱛᱭᱟᱹᱣ ᱢᱮᱱᱟᱜ ᱟᱠᱟᱫᱼᱟ᱾ ᱪᱤᱠᱟᱹᱛᱮ ᱱᱚᱣᱟ ᱢᱟᱲᱟᱝ ᱠᱷᱚᱱ ᱟᱹᱰᱤ ᱞᱮᱠᱟᱱᱟᱜ ᱱᱚᱝᱠᱟᱱᱟᱜ ᱟᱭᱢᱟ ᱱᱚᱣᱟ ᱞᱮᱝᱜᱩᱭᱮᱡᱽ ᱥᱮ ᱠᱳᱰ ᱱᱚᱢᱵᱚᱨ ᱠᱚ ᱱᱚᱣᱟ ᱱᱟᱦᱟᱜ ᱯᱨᱚᱵᱮᱥ ᱩᱛᱥᱚᱵ ᱠᱚ ᱡᱟᱦᱟᱸ ᱛᱤᱥ ᱦᱩᱭᱱᱟ ᱜᱤᱫᱽᱨᱟᱹ ᱠᱚ, ᱚᱸᱰᱮ ᱦᱚᱸ ᱱᱚᱝᱠᱟ ᱞᱮᱝᱜᱩᱭᱮᱡᱽ ᱠᱳᱰ ᱠᱚ ᱢᱤᱥᱤᱝ ᱞᱮᱱ ᱛᱟᱦᱮᱸᱫ᱾ ᱡᱚᱠᱷᱚᱱ ᱪᱤᱴᱷᱤ ᱵᱚᱱ ᱮᱢ ᱠᱮᱜᱼᱟ, ᱮᱱᱠᱷᱟᱱ ᱚᱱᱟ ᱠᱚ ᱞᱟᱜᱟᱣ ᱠᱮᱜᱼᱟ ᱞᱚᱜᱚᱱ ᱜᱮ᱾ ᱥᱟᱹᱨᱤ ᱠᱟᱛᱷᱟ ᱜᱮ, ᱱᱟᱦᱟᱜ ᱟᱵᱚ ᱚᱱᱟ ᱯᱷᱚᱨᱢᱮᱴ ᱨᱮ ᱵᱟᱝ ᱧᱮᱞᱚᱜᱚᱜ ᱠᱟᱱᱟ ᱛᱟᱵᱚᱱ ᱥᱟᱱᱛᱟᱲᱤ᱾ ᱟᱫᱚ ᱱᱚᱜᱼᱚᱭ ᱡᱟᱦᱟᱸ ᱵᱚᱱ ᱧᱮᱞᱮᱫ ᱟᱵᱚᱣᱟᱜ ᱱᱚᱣᱟ ᱥᱤᱧᱚᱛ ᱫᱤᱥᱚᱢ ᱨᱮ ᱪᱮᱫ ᱦᱚᱸ ᱵᱟᱭ ᱛᱟᱦᱮᱸ ᱠᱟᱱᱟ, ᱢᱮᱱᱠᱷᱟᱱ ᱡᱮᱱᱚ ᱚᱱᱟ ᱵᱟᱹᱭ ᱵᱟᱹᱭᱛᱮ ᱡᱚᱛᱚᱣᱟᱜ ᱜᱮ ᱦᱩᱭ ᱤᱫᱤᱜ ᱠᱟᱱ ᱜᱮᱭᱟ᱾ ᱚᱱᱟ ᱫᱚ ᱟᱵᱚ ᱠᱚᱣᱟᱜ ᱢᱤᱫᱴᱤᱡ ᱤᱪᱪᱷᱟ ᱥᱚᱠᱛᱤ ᱟᱨ ᱟᱵᱚ ᱠᱚᱣᱟᱜ ᱚᱱᱟ ᱪᱮᱛᱟᱱ ᱛᱮ ᱞᱟᱹᱲᱦᱟᱹᱭ, ᱟᱵᱚ ᱪᱮᱫ ᱞᱮᱠᱟ ᱠᱟᱹᱢᱤ ᱠᱩᱨᱩᱢᱩᱴᱩ ᱦᱩᱭ ᱟᱵᱚᱱᱟ, ᱚᱠᱟ ᱞᱮᱠᱟᱱᱟᱜ ᱠᱟᱹᱢᱤ ᱵᱚᱱ ᱟᱛᱨᱮ ᱞᱮᱠᱷᱟᱱ ᱚᱱᱟ ᱡᱤᱱᱤᱥ ᱟᱵᱚ ᱵᱚᱱ ᱧᱟᱢ ᱫᱟᱲᱮᱭᱟᱜᱼᱟ᱾ ᱟᱫᱚ ᱩᱭᱦᱟᱹᱨ ᱱᱚᱣᱟ ᱦᱤᱡᱩᱜ ᱠᱟᱱᱟ, ᱡᱩᱫᱤ ᱨᱮᱜᱩᱞᱟᱨ ᱠᱳᱨᱥ ᱨᱮ ᱛᱮᱦᱮᱧ ᱢᱤᱫᱴᱤᱡ ᱵᱷᱟᱨᱚᱛ ᱥᱚᱨᱠᱟᱨ ᱦᱩᱭᱮᱱ ᱪᱮ ᱟᱵᱚ ᱳᱰᱤᱥᱟ ᱥᱚᱨᱠᱟᱨ ᱢᱤᱫᱴᱤᱡ ᱟᱵᱚᱣᱟᱜ ᱱᱚᱣᱟ ᱨᱤᱡᱚᱱᱟᱞ ᱞᱮᱝᱜᱩᱭᱮᱡᱽ ᱡᱟᱦᱟᱸ ᱵᱚᱱ ᱢᱮᱱᱟ ᱟᱵᱚᱣᱟᱜ ᱥᱟᱱᱛᱟᱲᱤ ᱞᱮᱝᱜᱩᱭᱮᱡᱽ ᱢᱤᱫᱴᱤᱡ ᱮᱡᱩᱠᱮᱥᱚᱱ ᱥᱤᱥᱴᱮᱢ ᱨᱮ ᱮᱰ ᱟᱠᱟᱱᱟ, ᱚᱱᱟ ᱢᱟ ᱰᱤᱥᱴᱮᱱᱥ ᱢᱳᱰ ᱠᱟᱱᱟ, ᱦᱮᱸ ᱪᱮ? ᱱᱚᱣᱟ ᱦᱚᱸ ᱚᱴᱳᱢᱮᱴᱤᱠ ᱦᱩᱭᱩᱜ ᱠᱟᱛᱷᱟ᱾ ᱪᱤᱠᱟᱹᱛᱮ ᱦᱟᱱᱟ ᱨᱮᱜᱩᱞᱟᱨ ᱠᱳᱨᱥ ᱫᱚ ᱡᱟᱹᱥᱛᱤ ᱢᱟᱱᱮ ᱚᱱᱟ ᱫᱚ ᱟᱨ ᱠᱟᱹᱡ ᱯᱟᱣᱟᱨᱯᱷᱩᱞ ᱫᱷᱟᱨᱟ ᱡᱤᱱᱤᱥ ᱠᱟᱱᱟ, ᱦᱮᱸ ᱪᱮ? ᱢᱮᱱᱠᱷᱟᱱ ᱚᱱᱟ ᱡᱩᱫᱤ ᱱᱚᱣᱟ ᱰᱤᱥᱴᱮᱱᱥ ᱢᱳᱰ ᱨᱮ ᱚᱱᱟ ᱵᱟᱹᱱᱩᱜ ᱟᱠᱟᱫ, ᱟᱵᱚ ᱱᱚᱣᱟ ᱵᱚᱱ ᱢᱤᱫᱴᱤᱡ ᱨᱤᱢᱟᱭᱤᱱᱰᱟᱨ ᱵᱚᱱ ᱮᱢᱟᱭᱟ᱾ ᱱᱩᱭ ᱛᱮᱦᱮᱧ ᱡᱟᱦᱟᱸ ᱱᱟᱣᱟ ᱜᱮ ᱠᱷᱩᱞᱟᱹᱣ ᱮᱱᱟ, ᱨᱟᱥᱴᱨᱚᱯᱚᱛᱤ ᱢᱤᱫᱴᱤᱡ ᱪᱤᱴᱷᱤ ᱵᱚᱱ ᱮᱢᱟᱭᱟ᱾ ᱛᱮᱦᱮᱧ ᱟᱡᱟᱜ ᱛᱤ ᱛᱮ ᱚᱞ ᱪᱤᱠᱤ ᱛᱮ ᱢᱤᱫᱴᱤᱡ ᱵᱷᱟᱨᱚᱛ ᱥᱚᱝᱵᱤᱫᱷᱟᱱ ᱡᱩᱫᱤ ᱚᱱᱟ ᱪᱷᱟᱯᱟ ᱫᱟᱲᱮ ᱟᱠᱟᱣᱟᱫᱼᱟ, ᱟᱵᱚ ᱠᱚ ᱛᱟᱞᱟᱨᱮ ᱥᱚᱫᱚᱨ ᱟᱠᱟᱱᱟ, ᱢᱮᱱᱠᱷᱟᱱ ᱱᱚᱣᱟ ᱦᱚᱸ ᱦᱩᱭ ᱫᱟᱲᱮᱭᱟᱜ ᱜᱮᱭᱟ᱾ ᱢᱟᱨᱟᱝ ᱡᱤᱱᱤᱥ ᱵᱟᱝ ᱠᱟᱱᱟ᱾ ᱛᱮᱦᱮᱧ ᱫᱚ ᱱᱚᱣᱟ ᱠᱚ ᱟᱵᱚ ᱯᱟᱸᱡᱟ ᱧᱟᱢ ᱠᱟᱛᱮᱫ, ᱚᱠᱚᱭ ᱵᱚᱱ ᱮᱢᱟᱭᱟ, ᱪᱮᱫ ᱞᱮᱠᱟ ᱵᱚᱱ ᱮᱢᱟᱭ ᱛᱮ, ᱛᱤᱥ ᱠᱚᱛᱮ ᱚᱱᱟ ᱵᱚᱱ, ᱛᱤᱱᱟᱹᱜ ᱞᱚᱜᱚᱱ ᱟᱵᱚ ᱩᱱᱤ ᱥᱟᱶ ᱵᱚᱱ ᱡᱳᱜᱟᱡᱳᱜᱽ ᱫᱟᱲᱮᱭᱟᱜᱼᱟ, ᱩᱱᱟᱹᱜ ᱞᱚᱜᱚᱱ ᱚᱱᱟ ᱞᱟᱜᱟᱣ ᱦᱩᱭ ᱫᱟᱲᱮᱭᱟᱜᱼᱟ᱾ ᱱᱚᱣᱟ ᱫᱚ ᱱᱟᱦᱟᱜ ᱟᱹᱞᱤᱧ ᱮᱴᱠᱮᱴᱚᱬᱮ ᱫᱚ ᱵᱟᱹᱞᱤᱧ ᱵᱩᱡᱷᱟᱹᱣᱮᱫᱼᱟ᱾ ᱛᱚ ᱵᱟᱹᱱᱩᱜ ᱠᱷᱟᱱ ᱫᱮᱞᱟ, ᱥᱟᱱᱟᱢ ᱠᱚᱵᱚᱱ ᱫᱮᱞᱟ ᱢᱤᱫ ᱛᱮᱫᱚ ᱪᱟᱞᱟᱜᱼᱟ᱾ ᱪᱟᱞᱟᱜ ᱟᱵᱚᱱ ᱤᱜᱽᱱᱩ ᱚᱯᱷᱤᱥ ᱛᱮ, ᱱᱚᱰᱮ ᱨᱮᱡᱤᱱᱟᱞ ᱥᱮᱱᱴᱟᱨ ᱦᱩᱭ ᱟᱠᱟᱱᱟ, ᱩᱱᱠᱩ ᱚᱛᱷᱚᱨᱤᱴᱤᱥ ᱠᱚ ᱥᱟᱶ ᱵᱚᱱ ᱧᱟᱯᱟᱢ ᱛᱮ ᱱᱚᱣᱟ ᱡᱤᱱᱤᱥ ᱪᱮᱛᱟᱱ ᱛᱮ ᱫᱩᱲᱩᱵ ᱠᱟᱛᱮ ᱨᱚᱯᱚᱲ ᱦᱩᱭᱩᱜᱼᱟ᱾ ᱦᱮᱸ ᱪᱮ? ᱤᱧᱟᱹᱜ ᱧᱩᱛᱩᱢ ᱫᱚ ᱪᱩᱱᱭᱟᱱ ᱨᱟᱜᱷᱩᱱ ᱢᱩᱨᱢᱩ᱾ ᱚᱱᱠᱟ ᱫᱚ ᱯᱚᱱᱰᱤᱛ ᱜᱮᱠᱚ ᱦᱚᱦᱚ ᱟᱹᱞᱤᱧᱟ᱾ ᱜᱩᱨᱩ ᱜᱷᱟᱨᱚᱸᱡᱽ ᱨᱤᱱᱤᱡ ᱢᱟᱨᱟᱝ ᱜᱚᱲᱚᱢ ᱠᱚᱲᱟ ᱠᱟᱹᱱᱟᱹᱧ᱾ ᱚᱱᱟ ᱫᱚ ᱯᱚᱡᱤᱴᱤᱵᱷ ᱜᱮ ᱢᱮᱱᱟᱜᱼᱟ᱾ ᱩᱱᱤ ᱤᱜᱽᱱᱩ ᱠᱚᱨᱟᱣ ᱮᱱᱟ ᱛᱮᱦᱮᱧᱟᱜ ᱫᱤᱱ ᱨᱮ, ᱢᱟᱱᱮ ᱱᱟᱣᱟ ᱥᱮᱨᱢᱟ ᱤᱝᱞᱤᱥ ᱠᱮᱞᱮᱱᱰᱟᱨ ᱦᱤᱥᱟᱹᱵ ᱛᱮ ᱛᱮᱦᱮᱧᱟᱜ ᱫᱤᱱ ᱨᱮ ᱱᱚᱣᱟ ᱪᱷᱟᱹᱴᱭᱟᱹᱨ ᱮᱱᱟ᱾ ᱛᱚ ᱢᱟᱱᱮ ᱢᱮᱠᱥᱤᱢᱟᱢ ᱡᱟᱦᱟᱸ ᱛᱤᱱᱟᱹᱜ ᱟᱵᱚ ᱱᱚᱰᱮ ᱢᱮᱱᱟᱜ ᱟᱠᱟᱫ ᱵᱚᱱᱟ, ᱯᱷᱤᱯᱛᱷ ᱥᱤᱰᱩᱞ ᱮᱨᱤᱭᱟ ᱨᱮᱱ ᱴᱨᱟᱭᱤᱵᱥ ᱠᱚ, ᱵᱟᱠᱷᱟᱱ ᱡᱟᱦᱟᱸᱭ ᱡᱮ ᱢᱟᱭᱱᱚᱨᱤᱴᱤ ᱠᱚ ᱢᱮᱱᱟᱜ ᱠᱚᱣᱟ, OBC, SC, ᱱᱩᱠᱩ ᱱᱚᱣᱟ ᱨᱮᱱᱟᱜ ᱟᱹᱰᱤ ᱜᱟᱱ ᱠᱚ ᱦᱮᱞᱯᱚᱜᱼᱟ, ᱢᱟᱲᱟᱝ ᱥᱮᱫ ᱠᱚ ᱞᱟᱦᱟ ᱫᱟᱲᱮᱭᱟᱜᱼᱟ᱾ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱟᱨ ᱥᱟᱹᱨᱤᱜᱮ ᱱᱚᱣᱟ ᱛᱮᱦᱚᱸ ᱥᱟᱱᱟᱢ ᱦᱚᱲ ᱠᱚ ᱥᱤᱠᱷᱤᱛ ᱫᱟᱲᱮᱭᱟᱜᱼᱟ᱾ ᱛᱚᱵᱮ ᱡᱟᱦᱟᱸ ᱵᱮᱞᱴ ᱠᱟᱱᱟ, ᱡᱟᱦᱟᱸ ᱮᱨᱤᱭᱟ ᱠᱟᱱᱟ, ᱱᱚᱣᱟ ᱢᱮᱱᱠᱷᱟᱱ ᱫᱚ ᱥᱟᱸᱜᱮ ᱟᱹᱫᱤᱵᱟᱹᱥᱤ ᱠᱚ ᱛᱟᱦᱮᱱᱟ ᱟᱨ ᱥᱟᱸᱜᱮ ᱢᱩᱫᱽ ᱠᱷᱚᱱ ᱛᱮᱦᱮᱧ ᱥᱟᱱᱛᱟᱲ ᱜᱟᱛᱟᱠ ᱥᱟᱸᱜᱮ ᱠᱚ ᱛᱟᱦᱮᱱᱟ᱾ ᱛᱮᱦᱮᱧ ᱥᱟᱱᱛᱟᱲ ᱡᱟᱹᱛ ᱠᱚᱣᱟᱜ ᱪᱮ ᱥᱟᱱᱛᱟᱲᱤ ᱥᱟᱵᱡᱮᱠᱴ ᱚᱸᱰᱮ ᱠᱷᱟᱥ ᱠᱟᱛᱮ ᱚᱱᱠᱟ ᱵᱟᱝᱵᱚᱱ ᱧᱮᱞᱟ᱾ ᱱᱚᱣᱟ ᱥᱟᱱᱛᱟᱲᱤ ᱥᱟᱶᱦᱮᱫ ᱪᱮ ᱥᱟᱱᱛᱟᱲᱤ ᱥᱟᱵᱡᱮᱠᱴ ᱪᱮᱫ ᱞᱮᱠᱟ ᱞᱟᱦᱟᱜᱼᱟ ᱟᱨ ᱜᱩᱨᱩ ᱜᱚᱢᱠᱮᱭᱟᱜ ᱡᱟᱦᱟᱸ ᱠᱩᱠᱢᱩ ᱛᱟᱦᱮᱸ ᱠᱟᱱ ᱛᱟᱹᱠᱤᱱᱟ, ᱡᱟᱦᱟᱸ ᱡᱟᱭᱜᱟ ᱨᱮ ᱦᱩᱭᱩᱜ ᱠᱟᱱᱟ ᱨᱟᱭᱨᱚᱝᱯᱩᱨ ᱞᱮᱠᱟᱱ ᱡᱟᱭᱜᱟ ᱨᱮ, ᱟᱨ ᱟᱥᱮᱠᱟ ᱦᱚᱸ ᱛᱩᱞᱩᱡ ᱨᱮ ᱢᱮᱱᱟᱜ ᱟᱠᱟᱫ, ᱢᱟᱱᱮ ᱥᱩᱨ ᱨᱮ᱾ ᱛᱮᱦᱮᱧ ᱱᱚᱣᱟ ᱚᱞᱪᱤᱠᱤ ᱦᱟᱨᱟ ᱵᱩᱨᱩ ᱨᱮ ᱱᱩᱭ ᱛᱤᱱᱟᱹᱝ ᱮ ᱜᱚᱲᱚ ᱫᱟᱲᱮᱭᱟᱜᱼᱟ ᱱᱩᱭ ᱤᱭᱩᱱᱤᱵᱷᱟᱨᱥᱤᱴᱤ? ᱱᱚᱣᱟ ᱫᱚ ᱥᱮᱱᱴᱨᱟᱞ ᱤᱭᱩᱱᱤᱵᱷᱟᱨᱥᱤᱴᱤ ᱠᱟᱱᱟ, ᱟᱨ ᱡᱟᱦᱟᱸ ᱡᱮ ᱟᱡᱟᱜ ᱥᱤᱞᱮᱵᱟᱥ ᱢᱮᱱᱟᱜᱼᱟ, ᱚᱱᱟ ᱢᱟᱫᱽᱫᱷᱚᱢ ᱛᱮᱜᱮ ᱛᱟᱲᱟᱢᱟᱭ᱾ ᱟᱵᱚ ᱯᱨᱮᱥᱟᱨ ᱵᱚᱱ ᱮᱢᱟ, ᱥᱤᱰᱩᱞ ᱞᱮᱝᱜᱩᱭᱮᱡᱽ ᱠᱟᱱᱟ, ᱚᱱᱟ ᱚᱞᱪᱤᱠᱤ ᱥᱠᱨᱤᱯᱴ ᱛᱮ ᱚᱠᱟ ᱞᱮᱠᱟ ᱢᱤᱫᱴᱤᱡ ᱟᱠᱚ ᱯᱟᱦᱴᱟ ᱥᱮᱫ ᱠᱷᱚᱱ ᱥᱟᱱᱛᱷᱟᱞᱤ ᱰᱤᱯᱟᱨᱴᱢᱮᱱᱴ ᱱᱚᱰᱮ ᱨᱟᱭᱤᱡᱟᱭ, ᱚᱱᱟ ᱜᱮᱵᱚᱱ ᱯᱨᱚᱭᱟᱥᱟ᱾ ᱮᱠᱷᱟᱱ ᱴᱳᱴᱟᱞᱤ ᱜᱚᱵᱷᱢᱮᱱᱴᱟᱜ ᱯᱨᱳᱴᱳᱠᱚᱞ ᱛᱮᱜᱮ ᱱᱚᱣᱟ ᱠᱚᱫᱚ ᱠᱚᱨᱟᱣ ᱟᱠᱟᱱᱟ᱾ ᱟᱨ ᱟᱵᱚᱣᱟᱜ ᱞᱮᱝᱜᱩᱭᱮᱡᱽ ᱡᱩᱫᱤ ᱰᱮᱵᱷᱞᱚᱯᱢᱮᱱᱴ ᱨᱮᱱᱟᱜ ᱵᱚᱱ ᱢᱮᱱᱟ, ᱡᱟᱦᱟᱸ ᱡᱟᱦᱟᱸ ᱨᱮ ᱟᱵᱚᱣᱟᱜ ᱱᱮᱥᱮᱥᱟᱨᱤ ᱫᱚᱨᱠᱟᱨ ᱠᱟᱱᱟ ᱞᱮᱝᱜᱩᱭᱮᱡᱽ, ᱥᱟᱱᱛᱷᱟᱞᱤ ᱥᱟᱵᱡᱮᱠᱴ, ᱥᱟᱱᱛᱷᱟᱞᱤ ᱞᱮᱝᱜᱩᱭᱮᱡᱽ ᱫᱚ ᱱᱤᱦᱟᱹᱛᱤ ᱚᱱᱟ ᱫᱚ ᱯᱩᱥ ᱞᱟᱹᱜᱤᱫ ᱵᱚᱱ ᱪᱟᱦᱟᱣᱟ᱾ ᱟᱨ ᱟᱵᱚ ᱫᱚ ᱰᱤᱢᱟᱱᱰ ᱫᱚᱵᱚᱱ ᱫᱚᱦᱚ ᱟᱠᱟᱫ ᱢᱟᱲᱟᱝ ᱠᱷᱚᱱ ᱜᱮ, ᱡᱮᱦᱮᱛᱩ ᱥᱤᱰᱩᱞ ᱞᱮᱝᱜᱩᱭᱮᱡᱽ ᱠᱟᱱᱟ, ᱱᱚᱰᱮ ᱥᱴᱮᱴ ᱜᱚᱵᱷᱢᱮᱱᱴ ᱦᱚᱸᱵᱚᱱ ᱢᱮᱱ ᱟᱠᱟᱫᱮᱭᱟ, KG two PG ᱟᱡ ᱦᱚᱸᱭ ᱨᱚᱲ ᱢᱟᱲᱟᱝ ᱟᱠᱟᱫᱼᱟ᱾ ᱱᱚᱣᱟ ᱨᱮᱱᱟᱜ ᱯᱨᱚᱥᱮᱥᱤᱝ ᱱᱤᱛᱚᱜ ᱪᱟᱹᱞᱩ ᱟᱠᱟᱱᱟ᱾ ᱛᱚ ᱱᱚᱣᱟ ᱤᱭᱩᱱᱤᱵᱷᱟᱨᱥᱤᱴᱤ ᱡᱟᱦᱟᱸ ᱠᱟᱱᱟ ᱪᱮ, ᱱᱚᱰᱮ ᱱᱚᱣᱟ ᱥᱟᱱᱛᱟᱞᱤ ᱥᱟᱵᱡᱮᱠᱴ ᱱᱤᱛᱚᱜ ᱤᱱᱠᱞᱩᱰ ᱮᱭᱟ ᱪᱮ ᱵᱟᱝᱟ, ᱱᱚᱣᱟ ᱠᱚ ᱤᱫᱤ ᱠᱟᱛᱮ ᱪᱮᱫ ᱞᱮᱠᱟ ᱱᱚᱣᱟ ᱨᱟᱭᱨᱚᱝᱯᱩᱨ ᱟᱧᱪᱚᱞᱤᱠ ᱵᱤᱥᱚᱭ ᱪᱮᱫ ᱞᱮᱠᱟ ᱩᱭᱦᱟᱹᱨ, ᱟᱹᱵᱤᱱᱟᱜ ᱪᱮᱫ ᱞᱮᱠᱟ ᱢᱚᱱᱚᱛ ᱢᱮᱱᱟᱜᱼᱟ ᱜᱩᱨᱩ ᱜᱷᱟᱨᱚᱸᱡᱽ ᱠᱷᱚᱱ? ᱱᱤᱦᱟᱹᱛᱤ ᱟᱵᱚ ᱱᱚᱣᱟ ᱞᱟᱹᱜᱤᱫ ᱛᱮ ᱯᱨᱮᱥᱟᱨ ᱵᱚᱱ ᱮᱢᱟ, ᱡᱮᱦᱮᱛᱩ ᱱᱚᱰᱮ ᱱᱚᱣᱟ ᱮᱨᱤᱭᱟ ᱨᱮ ᱡᱩᱫᱤ ᱚᱱᱟ ᱤᱜᱱᱩ ᱵᱮᱱᱟᱜ ᱠᱟᱱᱟ, ᱤᱱᱟᱹᱠᱷᱟᱱ ᱚᱱᱟ ᱞᱟᱹᱜᱤᱫ ᱛᱮ ᱟᱵᱚ ᱯᱨᱚᱭᱟᱥ ᱵᱚᱱ ᱪᱷᱩᱴᱟᱹᱜ ᱟᱵᱚᱱ᱾ ᱦᱩᱭ ᱫᱟᱲᱮᱭᱟᱜᱼᱟ, ᱢᱚᱦᱟᱢᱚᱦᱤᱢ ᱨᱟᱥᱴᱨᱚᱯᱚᱛᱤ ᱜᱮ ᱚᱱᱟ ᱫᱚ ᱢᱟᱫᱽᱫᱷᱚᱢ ᱛᱮᱜᱮ ᱟᱵᱚ ᱦᱩᱭ ᱦᱚᱪᱚ ᱞᱟᱹᱜᱤᱫ ᱵᱚᱱ ᱪᱟᱦᱟᱣᱟ, ᱚᱱᱠᱟ ᱵᱚᱱ ᱨᱤᱠᱟᱹᱭᱟ᱾ ᱟᱨ ᱟᱵᱚ ᱱᱚᱰᱮ ᱟᱧᱪᱚᱞᱤᱠ ᱡᱟᱦᱟᱸ ᱛᱤᱱᱟᱹᱜ ᱜᱮ ᱚᱨᱜᱟᱱᱟᱭᱡᱮᱥᱚᱱ ᱢᱮᱱᱟᱜ ᱠᱟᱜ ᱠᱚᱣᱟ, NGO ᱠᱚ ᱢᱮᱱᱟᱜ ᱠᱟᱜ ᱠᱚᱣᱟ, ᱩᱱᱠᱩ ᱦᱚᱸ ᱠᱤᱪᱷᱩ ᱨᱤᱠᱩᱭᱮᱥᱴ ᱫᱚᱠᱚ ᱮᱢᱟ, ᱡᱟᱦᱟᱸ ᱤᱭᱟᱹᱛᱮ ᱜᱚᱵᱷᱢᱮᱱᱴ ᱵᱚᱱ ᱮᱠᱥᱮᱯᱴ ᱦᱚᱪᱚᱭᱟ, ᱚᱱᱟ ᱵᱚᱱ ᱢᱮᱱᱟ᱾ ᱤᱧᱟᱹᱜ ᱧᱩᱛᱩᱢ ᱦᱩᱭᱩᱜ ᱠᱟᱱᱟ ᱞᱚᱠᱷᱢᱚᱬ ᱢᱟᱹᱡᱷᱤ, IR MLA Rairangpur ᱵᱟᱪᱷᱚᱱ ᱟᱠᱷᱲᱟ᱾ ᱟᱹᱫᱤᱵᱟᱹᱥᱤ ᱢᱮᱱ ᱞᱮᱠᱷᱟᱱ ᱫᱚ ᱢᱤᱫᱴᱟᱝ ᱮᱡᱩᱠᱮᱥᱚᱱ ᱫᱚ ᱡᱚᱛᱚ ᱡᱟᱹᱛᱤ ᱞᱟᱹᱜᱤᱫ ᱜᱮ ᱞᱟᱹᱠᱛᱤᱭᱟᱱᱟ᱾ ᱟᱨ ᱱᱚᱰᱮ ᱱᱚᱜᱼᱚ ᱱᱚᱣᱟ ᱡᱟᱦᱟᱸ ᱤᱱᱫᱤᱨᱟ ᱜᱟᱱᱫᱷᱤ ᱳᱯᱮᱱ ᱤᱭᱩᱱᱤᱵᱷᱟᱨᱥᱤᱴᱤ ᱨᱮᱱᱟᱝ ᱛᱟᱠ ᱡᱟᱦᱟᱸ ᱵᱚ ᱧᱟᱢ ᱠᱮᱜᱼᱟ ᱱᱟ, ᱱᱤᱛ ᱫᱚ ᱢᱟᱲᱟᱝ ᱫᱚ ᱵᱟᱝ ᱛᱟᱦᱮᱸ ᱠᱟᱱᱟ᱾ ᱮᱴᱟᱜ ᱠᱚᱨᱮ ᱜᱮ ᱛᱟᱦᱮᱱᱟ, ᱦᱟᱱᱮ ᱩᱛᱠᱚᱲ ᱤᱭᱩᱱᱤᱵᱷᱟᱨᱥᱤᱴᱤ ᱠᱚᱨᱮ ᱦᱚᱸ ᱢᱮᱱᱮᱜᱼᱟ, ᱚᱱᱠᱟ ᱦᱚᱸ ᱫᱚ ᱵᱟᱝ ᱛᱟᱦᱮᱸ ᱠᱟᱱ ᱞᱮᱠᱟ᱾ ᱱᱤᱛ ᱫᱚ ᱟᱵᱚ ᱱᱚᱰᱮ ᱨᱟᱭᱨᱚᱝᱯᱩᱨ ᱨᱮ ᱡᱟᱦᱳ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱢᱤᱫᱴᱟᱝ ᱛᱮᱦᱮᱧ ᱠᱤᱱ ᱩᱰᱷᱟᱹᱣ ᱥᱟᱹᱨᱤ ᱠᱮᱜᱼᱟ, ᱢᱮᱱᱮ ᱫᱤᱞᱞᱤ ᱨᱮ ᱫᱩᱲᱩᱵ ᱠᱟᱛᱮ ᱜᱮ᱾ ᱟᱨ ᱚᱱᱟ ᱫᱚ ᱦᱩᱭᱩᱜ ᱠᱟᱱᱟ ᱟᱵᱚ ᱨᱟᱭᱨᱚᱝᱯᱩᱨ ᱨᱮᱱᱟᱝ, ᱟᱵᱚ ᱵᱟᱢᱚᱱᱜᱷᱟᱴᱤ ᱥᱚᱵ ᱰᱤᱵᱷᱤᱡᱚᱱ ᱨᱮᱱᱟᱝ ᱚᱱᱟ ᱫᱚ ᱱᱟᱜ ᱢᱤᱫᱴᱟᱝ ᱛᱟᱞᱢᱟ ᱞᱮᱠᱟ, ᱠᱮᱱᱫᱨᱚ ᱞᱮᱠᱟ ᱠᱚ ᱴᱷᱟᱹᱣᱠᱟᱹ ᱠᱮᱜᱼᱟ᱾ ᱚᱱᱟ ᱤᱫᱤ ᱠᱟᱛᱮ ᱫᱚ ᱤᱧ ᱪᱮᱫ ᱡᱚᱛᱚ ᱦᱚᱲ ᱜᱮ ᱠᱩᱥᱤᱜ ᱨᱮᱱᱟᱜ ᱠᱟᱛᱷᱟ, ᱪᱤᱠᱟᱹᱛᱮ ᱟᱵᱚ ᱢᱤᱫᱴᱟᱝ ᱯᱟᱲᱦᱟᱜ ᱨᱮᱱᱟᱜ ᱫᱟᱣ ᱵᱚ ᱧᱟᱢ ᱠᱮᱫᱟ᱾ ᱯᱟᱲᱦᱟᱜ ᱫᱚ ᱢᱮᱱᱮᱫᱼᱟ, ᱛᱮᱦᱮᱧ ᱟᱵᱚ ᱟᱹᱫᱤᱵᱟᱹᱥᱤ ᱮᱡᱩᱠᱮᱥᱚᱱ ᱢᱮᱱ ᱞᱮᱠᱟ ᱫᱚ ᱟᱹᱰᱤ ᱨᱚᱠᱚᱢᱟᱜ ᱞᱮᱝᱜᱩᱭᱮᱡᱽ ᱛᱮ, ᱟᱹᱰᱤ ᱨᱚᱠᱚᱢᱟᱜ ᱡᱟᱱᱟᱢ ᱟᱲᱟᱝ ᱛᱮ ᱯᱟᱲᱦᱟᱜ ᱨᱮᱱᱟᱜ ᱫᱟᱣ ᱠᱚ ᱧᱟᱢ ᱟᱠᱟᱫ ᱮᱴᱟᱜ ᱡᱟᱹᱛᱤ ᱠᱚ᱾ ᱟᱨ ᱚᱱᱟ ᱦᱚᱸ ᱟᱵᱚ ᱠᱚᱦᱚᱸ ᱱᱟᱜ ᱱᱚᱣᱟ ᱤᱫᱤ ᱠᱟᱛᱮ ᱟᱵᱚ ᱦᱚᱸᱵᱚᱱ ᱧᱟᱢ ᱫᱟᱲᱮᱭᱟᱜᱼᱟ ᱛᱟᱠ ᱫᱚ᱾ ᱟᱨ ᱱᱚᱣᱟ ᱥᱮᱪᱮᱫ ᱫᱚ ᱡᱚᱛᱚ ᱦᱚᱲ ᱜᱮᱠᱚ ᱥᱮᱬᱟᱭ ᱢᱟ, ᱟᱨ ᱥᱮᱬᱟᱭ ᱞᱟᱹᱜᱤᱫ ᱜᱮ ᱱᱚᱣᱟ ᱢᱤᱫᱴᱟᱝ ᱛᱟᱠ ᱵᱚ ᱧᱟᱢ ᱟᱠᱟᱫᱼᱟ᱾ ᱟᱹᱫᱤᱵᱟᱹᱥᱤ, ᱚᱬᱚ ᱟᱹᱫᱤᱵᱟᱹᱥᱤ, ᱡᱚᱛᱚ ᱡᱟᱹᱛᱤ ᱨᱮᱱ ᱜᱮ ᱥᱮᱪᱮᱫ ᱵᱟᱝᱠᱷᱟᱱ ᱫᱚ ᱢᱮᱱᱮᱫᱼᱟᱭ, ᱧᱩᱛᱟᱹᱛ ᱨᱮ ᱡᱟᱦᱟᱸ ᱢᱮᱫ ᱵᱟᱹᱱᱩᱜ ᱟᱱᱟ ᱦᱚᱲ ᱵᱟᱭ ᱧᱮᱞ ᱞᱮᱠᱟ ᱟᱵᱚ ᱵᱟᱵᱚ ᱧᱮᱞ ᱫᱟᱲᱮᱭᱟᱜᱼᱟ᱾ ᱡᱟᱦᱟᱸ ᱱᱚᱣᱟ ᱛᱟᱠ ᱵᱚ ᱮᱢ ᱟᱠᱟᱫ ᱵᱚᱱᱟ ᱤᱱᱫᱤᱨᱟ ᱜᱟᱱᱫᱷᱤ ᱳᱯᱮᱱ ᱤᱭᱩᱱᱤᱵᱷᱟᱨᱥᱤᱴᱤ, ᱱᱚᱣᱟ ᱫᱚ ᱟᱹᱫᱤᱵᱟᱹᱥᱤ ᱟᱨ ᱡᱚᱛᱚ ᱦᱚᱲ ᱠᱚ ᱞᱟᱹᱜᱤᱫ ᱜᱮ ᱢᱤᱫᱴᱟᱝ ᱟᱹᱰᱤ ᱢᱟᱨᱟᱝ ᱛᱟᱠ ᱵᱚ ᱧᱟᱢ ᱟᱠᱟᱫᱼᱟ᱾ ᱦᱮᱸ, ᱮᱱᱛᱮ ᱠᱷᱟᱱ ᱥᱟᱱᱟᱢ ᱦᱚᱲ ᱱᱚᱣᱟ ᱵᱟᱲᱟᱭ ᱥᱟᱱᱟ ᱠᱚᱣᱟ, ᱛᱮᱦᱮᱧ ᱵᱷᱟᱥᱟ 8 ᱥᱤᱰᱩᱞ ᱮᱱ ᱛᱟᱭᱚᱢ ᱟᱠᱟᱫ ᱡᱟᱦᱟᱸ ᱞᱮᱝᱜᱩᱭᱮᱡᱽ ᱢᱮᱱᱟᱜᱼᱟ ᱥᱟᱱᱛᱟᱲᱤ, ᱱᱚᱣᱟ ᱯᱟᱹᱨᱥᱤ ᱫᱚ ᱢᱤᱫᱴᱟᱝ UPSC ᱞᱮᱠᱟᱱ ᱥᱮᱬᱟ ᱮᱠᱡᱟᱢ ᱦᱚᱸ ᱛᱮᱦᱮᱧ ᱚᱱᱟᱭ ᱢᱟᱱᱟᱣ ᱵᱟᱛᱟᱣᱮᱫᱼᱟ᱾ ᱟᱨ ᱟᱵᱚᱨᱮᱱ ᱟᱭᱢᱟ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ IAS, OAS ᱞᱮᱵᱮᱞ ᱨᱮᱠᱚ ᱥᱮᱴᱮᱨᱚᱜ ᱠᱟᱱᱟ᱾ ᱛᱚᱵᱮ ᱥᱟᱱᱟᱢ ᱴᱷᱟᱶ ᱨᱮ ᱡᱩᱫᱤ ᱱᱚᱣᱟ ᱧᱮᱞ ᱟᱠᱟᱱᱟ, ᱛᱚᱵᱮ ᱤᱜᱱᱳ ᱡᱟᱦᱟᱸ ᱤᱭᱩᱱᱤᱵᱷᱟᱨᱥᱤᱴᱤ ᱢᱮᱱᱟᱜ ᱟᱠᱟᱫᱟ, ᱱᱚᱰᱮ ᱥᱟᱱᱛᱟᱲᱤ ᱯᱟᱹᱨᱥᱤ ᱥᱮᱞᱮᱫ ᱵᱟᱹᱱᱩᱜ ᱟᱠᱟᱫᱟ, ᱱᱚᱣᱟ ᱠᱚ ᱤᱫᱤ ᱠᱟᱛᱮ ᱟᱹᱵᱤᱱᱟᱜ ᱪᱮᱫ ᱞᱮᱠᱟ ᱢᱚᱛᱚ ᱛᱟᱦᱮᱱᱟ? ᱟᱫᱚ ᱱᱤᱛ ᱫᱚ ᱱᱟᱦᱟᱜ ᱱᱚᱰᱮ ᱡᱚᱠᱷᱚᱱ ᱛᱟᱞᱢᱟ ᱱᱟᱦᱟᱜ ᱱᱚᱰᱮ ᱠᱚ ᱠᱷᱩᱞᱟᱹᱣ ᱠᱮᱜᱼᱟ, ᱮᱦᱚᱵ ᱮᱱᱟ, ᱮᱱᱠᱷᱟᱱ ᱱᱤᱛ ᱫᱚ ᱱᱟᱦᱟᱜ ᱟᱵᱚ ᱦᱚᱸ ᱱᱚᱣᱟ ᱤᱜᱱᱳ ᱨᱮ ᱢᱟᱱᱮ ᱡᱟᱦᱟᱸ ᱛᱟᱠ ᱵᱚ ᱧᱟᱢ ᱠᱮᱜᱼᱟ, ᱟᱫᱚ ᱱᱚᱣᱟ ᱟᱵᱚ ᱡᱟᱦᱟᱸ ᱵᱟᱵᱚ ᱧᱟᱢ ᱟᱠᱟᱫᱼᱟ ᱱᱟᱦᱟᱜ, ᱟᱵᱚᱣᱟᱜ ᱢᱟᱱᱮ ᱡᱟᱱᱟᱢ ᱟᱲᱟᱝ ᱛᱮ ᱯᱟᱲᱦᱟᱣ ᱨᱮᱱᱟᱜ ᱟᱨ ᱵᱟᱠᱷᱟᱱ ᱵᱤᱱᱤᱰ ᱠᱚ ᱮᱢ ᱨᱮᱱᱟᱜ ᱵᱟᱵᱚ ᱧᱟᱢ ᱟᱠᱟᱫ ᱛᱟᱠ, ᱚᱱᱟ ᱛᱟᱠ ᱧᱟᱢ ᱞᱟᱹᱜᱤᱫ ᱫᱚ ᱱᱤᱛ ᱫᱚ ᱱᱟᱦᱟᱜ ᱟᱠᱚ ᱥᱟᱞᱟᱜ ᱡᱳᱜᱟᱡᱳᱜᱽ ᱠᱟᱛᱮ ᱟᱵᱚ ᱡᱟᱦᱟᱸ ᱛᱮᱛᱟᱝ, ᱟᱵᱚ ᱡᱟᱦᱟᱸ ᱨᱮᱸᱜᱮᱡ ᱢᱮᱱᱟᱜᱼᱟ, ᱚᱱᱟ ᱫᱚ ᱱᱟᱦᱟᱜ ᱟᱵᱚᱣᱟᱜ ᱥᱟᱹᱛ ᱦᱚᱪᱚ ᱫᱟᱲᱮᱭᱟᱜ ᱵᱚ ᱨᱮᱱᱟᱜ ᱤᱧ ᱫᱚ ᱠᱩᱠᱢᱩᱧ ᱫᱚᱦᱚᱭᱮᱫᱼᱟ ᱟᱨ ᱥᱟᱹᱛᱚᱜ ᱜᱮᱭᱟ ᱱᱟᱦᱟᱜ᱾ ᱡᱚᱦᱟᱨ᱾ ᱤᱧ ᱵᱟᱜᱷᱨᱟᱭ ᱪᱚᱨᱚᱬ ᱦᱮᱢᱵᱨᱚᱢ, ᱟᱹᱛᱩ ᱪᱤᱨᱩᱜᱚᱲᱟ, ᱵᱚᱦᱚᱲᱫᱟ, ᱢᱚᱭᱩᱨᱵᱷᱚᱸᱡᱽ᱾ ᱟᱫᱚ ᱟᱹᱰᱤ ᱱᱟᱯᱟᱭ ᱠᱟᱛᱷᱟ, ᱡᱚᱠᱷᱚᱱ ᱛᱮᱦᱮᱧ ᱱᱚᱣᱟ ᱤᱜᱱᱩ ᱩᱫᱽᱜᱷᱟᱴᱚᱱ ᱨᱮᱱᱟᱜ ᱟᱵᱚ ᱱᱚᱣᱟ ᱨᱟᱭᱨᱚᱝᱯᱩᱨ ᱨᱮ, ᱟᱫᱚ ᱥᱟᱹᱨᱤ ᱫᱚ ᱥᱟᱹᱨᱤᱜᱮ ᱥᱮᱪᱮᱫ ᱯᱟᱦᱴᱟ ᱱᱚᱣᱟ ᱤᱜᱱᱩ ᱦᱚᱛᱮ ᱛᱮᱦᱚᱸ ᱟᱹᱰᱤᱜᱟᱱ ᱚᱞᱚᱜ ᱜᱤᱫᱽᱨᱟᱹ ᱠᱚ, ᱯᱟᱹᱴᱷᱩᱣᱟᱹ ᱠᱚ ᱩᱯᱠᱟᱨ ᱫᱚᱠᱚ ᱧᱟᱢ ᱜᱮᱭᱟ, ᱥᱮᱪᱮᱫ ᱫᱚᱠᱚ ᱞᱟᱦᱟᱱᱛᱤ ᱫᱟᱲᱮᱭᱟᱜᱼᱟ᱾ ᱢᱮᱱᱫᱚ ᱱᱚᱣᱟ ᱟᱵᱚ ᱢᱚᱭᱩᱨᱵᱷᱚᱸᱡᱽ ᱮᱨᱤᱭᱟ, ᱱᱚᱣᱟ ᱟᱹᱫᱤᱵᱟᱹᱥᱤ ᱵᱮᱞᱴ ᱮᱨᱤᱭᱟ ᱠᱟᱱᱟ᱾ ᱤᱠᱳᱱᱚᱢᱤᱠᱟᱞᱤ ᱵᱟᱝ ᱫᱷᱚᱱ ᱟᱹᱨᱤᱛᱮ ᱚᱱᱠᱟ ᱥᱚᱪᱷᱚᱲ ᱫᱚ ᱵᱟᱹᱱᱩᱜ ᱠᱚᱣᱟ, ᱠᱮᱴᱮᱡ ᱫᱚ ᱵᱟᱹᱱᱩᱜ ᱠᱚᱣᱟ, ᱥᱟᱺᱜᱤᱧ ᱥᱮᱱ ᱠᱟᱛᱮ ᱚᱞ ᱦᱚᱸ ᱵᱟᱠᱚ ᱜᱟᱱ ᱫᱟᱲᱮᱭᱟᱜ ᱠᱟᱱ ᱛᱟᱦᱮᱱ᱾ ᱟᱫᱚ ᱡᱚᱠᱷᱚᱱ ᱱᱚᱣᱟ ᱟᱵᱚ ᱨᱟᱭᱨᱚᱝᱯᱩᱨ ᱨᱮ ᱩᱫᱽᱜᱷᱟᱴᱚᱱ ᱮᱱᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱜᱮ᱾ ᱟᱫᱚ ᱱᱤᱛᱚᱝᱟᱜ ᱚᱠᱛᱚ ᱨᱮ ᱱᱚᱣᱟ ᱥᱮᱪᱮᱫ ᱡᱟᱦᱟᱸ ᱤᱜᱽᱱᱩ ᱨᱮ ᱚᱞᱚᱜ ᱨᱮᱱᱟᱜ ᱫᱟᱣ ᱧᱟᱢ ᱞᱟᱹᱜᱤᱫ ᱦᱚᱸᱛᱚ ᱢᱤᱱᱤᱢᱟᱢ ᱠᱳᱣᱟᱞᱤᱯᱷᱤᱠᱮᱥᱚᱱ ᱢᱮᱱᱟᱜ ᱜᱮᱭᱟ, ᱡᱟᱦᱟᱸ +2 ᱦᱟᱹᱵᱤᱡ, +2 ᱯᱚᱨᱮ +3, ᱦᱟᱱᱛᱮ ᱯᱤᱡᱤ ᱦᱟᱹᱵᱤᱡ ᱡᱟᱦᱟᱸ ᱠᱚ ᱠᱚᱨᱟᱣᱟ᱾ ᱟᱫᱚ 1 ᱠᱷᱚᱱ +2 ᱦᱟᱹᱵᱤᱡ ᱦᱚᱸ ᱮᱡᱩᱠᱮᱥᱚᱱ ᱱᱟᱥᱮ ᱦᱟᱞᱮ ᱰᱟᱞᱮ ᱨᱮ ᱢᱮᱱᱟᱜ ᱞᱮᱠᱟ ᱜᱮ ᱟᱹᱭᱠᱟᱹᱜᱼᱟ᱾ ᱡᱚᱠᱷᱚᱱ ᱱᱚᱣᱟ ᱫᱚ ᱟᱹᱫᱤᱵᱟᱹᱥᱤ ᱮᱨᱤᱭᱟ ᱠᱟᱱᱟ, ᱥᱟᱱᱛᱟᱲ ᱵᱤᱥᱛᱤ ᱢᱮᱱᱟᱜ ᱵᱚᱱᱟ, ᱥᱟᱱᱛᱟᱲ ᱥᱤᱰᱩᱞ ᱞᱮᱝᱜᱩᱭᱮᱡᱽ ᱠᱟᱱᱟ, ᱟᱫᱚ ᱱᱤᱡᱮᱨᱟᱜ ᱵᱟᱝ ᱠᱟᱛᱮ ᱩᱲᱤᱭᱟᱹ, ᱦᱤᱱᱫᱤ, ᱵᱟᱝᱞᱟ ᱛᱮᱜᱮ ᱰᱷᱮᱨ ᱯᱟᱲᱦᱟᱣ ᱦᱩᱭᱩᱜ ᱠᱟᱱᱟ᱾ ᱚᱱᱟᱨᱮ ᱱᱟᱥᱮᱱᱟᱜ ᱦᱩᱲᱟᱹᱜ ᱫᱷᱟᱨᱟ ᱵᱩᱡᱷᱟᱹᱜ ᱠᱟᱱᱟ᱾ ᱟᱫᱚ ᱡᱚᱠᱷᱚᱱ ᱜᱮ ᱥᱤᱰᱩᱞ ᱞᱮᱝᱜᱩᱭᱮᱡᱽ ᱠᱟᱱᱟ, ᱥᱟᱱᱛᱟᱲ ᱛᱮ ᱚᱞᱚᱜ ᱦᱚᱸ ᱫᱟᱣ ᱢᱮᱱᱟᱜ ᱟᱠᱟᱫ ᱜᱮᱭᱟ᱾ ᱟᱫᱚ ᱥᱚᱨᱠᱟᱨ ᱦᱩᱱᱟᱹᱝᱚᱜ ᱚᱱᱟ ᱥᱟᱱᱛᱟᱲ ᱚᱞᱚᱜ ᱯᱟᱦᱴᱟ ᱡᱮ ᱱᱤᱛᱚᱜ ᱩᱲᱤᱥᱥᱟ ᱨᱮ ᱡᱟᱦᱟᱸ ᱮᱢᱮᱞᱤ ᱯᱨᱳᱜᱨᱟᱢᱮ ᱪᱟᱹᱞᱩ ᱟᱠᱟᱫᱼᱟ, 1 ᱠᱷᱚᱱ 5 ᱫᱚ ᱥᱟᱱᱛᱟᱲ ᱛᱮ ᱚᱞ ᱦᱚᱪᱚᱭᱮᱫ ᱠᱚᱣᱟ, 6 ᱠᱷᱚᱱ 10 ᱫᱚ ᱩᱲᱤᱭᱟᱹ ᱛᱮ᱾ ᱢᱮᱱᱫᱚ ᱢᱤᱫᱴᱟᱝ ᱜᱤᱫᱽᱨᱟᱹ ᱵᱟᱨᱭᱟ ᱢᱤᱰᱤᱭᱟᱢ ᱛᱮ, ᱱᱚᱣᱟ ᱟᱹᱰᱤ ᱦᱟᱦᱟᱲᱟ, ᱟᱹᱰᱤ ᱢᱟᱱᱮ ᱟᱹᱰᱤ ᱵᱤᱪᱤᱛᱨᱚ ᱠᱟᱛᱷᱟ ᱠᱟᱱᱟ᱾ ᱟᱫᱚ ᱱᱚᱣᱟ ᱛᱮᱫᱚ ᱫᱷᱚᱨᱟ ᱮᱡᱩᱠᱮᱥᱚᱱ ᱢᱤᱫᱴᱟᱝ ᱜᱤᱫᱽᱨᱟᱹᱣᱟᱜ ᱥᱮᱪᱮᱫ ᱡᱟᱦᱟᱸ ᱧᱟᱢ ᱠᱟᱛᱷᱟ, ᱚᱱᱟ ᱠᱚᱢᱡᱩᱨᱤᱜ ᱠᱟᱱᱟ᱾ ᱠᱚᱢᱡᱩᱨᱤ ᱢᱮᱱᱫᱚ 1 ᱠᱷᱚᱱ 5 ᱫᱚ ᱥᱟᱱᱛᱟᱲ ᱛᱮ ᱚᱞ ᱠᱮᱜᱼᱟᱭ, 6 ᱠᱷᱚᱱ 10 ᱫᱚ ᱩᱲᱤᱭᱟᱹ ᱛᱮ ᱚᱞᱮᱜᱼᱟᱭ, ᱟᱨ ᱮᱠᱡᱟᱢ ᱫᱚ ᱢᱮᱴᱨᱤᱠ ᱮᱠᱡᱟᱢ ᱩᱲᱤᱭᱟᱹ ᱛᱮ ᱮᱢᱟᱭ, ᱮᱱᱠᱷᱟᱱ ᱟᱡᱟᱜ ᱨᱮᱡᱟᱞᱴ ᱢᱟ ᱠᱷᱟᱨᱟᱯᱚᱜ ᱜᱮᱭᱟ᱾ ᱟᱫᱚ ᱱᱚᱜᱼᱚᱭ 1 ᱠᱷᱚᱱ 5 ᱥᱟᱱᱛᱟᱲ ᱛᱮ ᱚᱞ ᱠᱮᱜᱼᱟᱭ, 6 ᱠᱷᱚᱱ 10 ᱩᱲᱤᱭᱟᱹ ᱛᱮ ᱚᱞᱚᱜ ᱮᱴᱠᱮᱴᱚᱬᱮ ᱠᱷᱟᱹᱛᱤᱨ ᱟᱹᱰᱤᱜᱟᱱ ᱰᱨᱚᱯ ᱟᱣᱩᱴ ᱦᱚᱸ ᱧᱮᱞᱚᱜ ᱠᱟᱱᱟ, ᱵᱟᱹᱜᱤᱭᱮᱜᱼᱟ ᱠᱚ ᱚᱞᱚᱜ ᱦᱚᱸ᱾ ᱟᱫᱚ ᱚᱱᱟ ᱤᱜᱽᱱᱩ ᱨᱮ ᱮᱰᱢᱤᱥᱚᱱᱚᱜ ᱞᱟᱹᱜᱤᱫ 1 ᱠᱷᱚᱱ +2 ᱦᱟᱹᱵᱤᱡ ᱚᱱᱛᱚᱛᱚ ᱟᱵᱚ ᱱᱚᱣᱟ ᱩᱲᱤᱥᱥᱟ ᱨᱮ, ᱱᱚᱣᱟ ᱢᱚᱭᱩᱨᱵᱷᱚᱸᱡᱽ ᱨᱮ ᱥᱟᱱᱛᱟᱲ ᱮᱞᱟᱠᱟ ᱨᱮ ᱡᱩᱫᱤ ᱰᱷᱮᱨ ᱤᱢᱯᱚᱨᱴᱮᱱᱥ ᱮ ᱮᱢᱟᱜᱼᱟ, ᱮᱱᱠᱷᱟᱱ ᱫᱚ ᱤᱜᱽᱱᱩ ᱟᱨᱦᱚᱸ ᱠᱟᱹᱡ ᱟᱹᱰᱤ ᱱᱟᱯᱟᱭ ᱟᱹᱭᱠᱟᱹᱜᱼᱟ᱾ ᱟᱫᱚ ᱤᱜᱽᱱᱩ ᱡᱟᱦᱟᱸ ᱟᱵᱚ ᱚᱞᱚᱜ ᱨᱮᱭᱟᱜ ᱫᱟᱣ ᱮ ᱮᱢᱟ ᱵᱚᱱ ᱠᱟᱱᱟ, ᱢᱮᱱᱫᱚ ᱢᱤᱫ ᱦᱚᱲ ᱮᱴᱟᱜ ᱨᱮ ᱟᱥᱲᱟ ᱠᱷᱚᱱ ᱵᱟᱝ ᱠᱟᱛᱮ ᱨᱮᱦᱚᱸ, ᱮᱴᱟᱜ ᱮᱱᱜᱮᱡᱽ ᱨᱮ ᱛᱟᱦᱮᱸ ᱠᱟᱛᱮ ᱨᱮᱦᱚᱸ, ᱱᱚᱣᱟ ᱥᱮᱪᱮᱫ ᱫᱟᱣ ᱡᱩᱫᱤ ᱦᱟᱛᱟᱣ ᱥᱟᱱᱟᱭᱟ, ᱩᱱᱤ ᱤᱜᱽᱱᱩᱭ ᱜᱚᱲᱚ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱜᱮ᱾ ᱟᱫᱚ ᱤᱜᱽᱱᱩ ᱫᱚ ᱦᱩᱱᱟᱹᱝᱚᱜ ᱥᱤᱰᱩᱞ ᱞᱮᱝᱜᱩᱭᱮᱡᱽ ᱦᱤᱥᱟᱹᱵ ᱛᱮ ᱚᱠᱟ ᱯᱟᱹᱨᱥᱤ ᱦᱚᱸ ᱵᱟᱭ ᱵᱟᱪ ᱵᱤᱪᱟᱹᱨ ᱨᱮᱭᱟᱜ ᱠᱟᱛᱷᱟ᱾ ᱟᱫᱚ ᱚᱱᱟ ᱵᱷᱤᱛᱨᱤ ᱨᱮ ᱥᱟᱱᱛᱟᱲ ᱫᱚ ᱯᱟᱞᱮᱱ ᱵᱟᱹᱱᱩᱜ ᱟᱱᱟ᱾ ᱟᱫᱚ ᱩᱲᱤᱭᱟᱹ, ᱵᱟᱝᱞᱟ, ᱦᱤᱱᱫᱤ, ᱤᱝᱞᱤᱥ ᱡᱟᱦᱟᱸ ᱚᱱᱟ ᱛᱮᱵᱚ ᱚᱞᱚᱜ ᱠᱟᱱᱟ, ᱚᱱᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ, ᱠᱷᱟᱨᱟᱯ ᱫᱚ ᱵᱟᱝ ᱠᱟᱱᱟ᱾ ᱥᱮᱪᱮᱫᱚᱜ ᱨᱮᱭᱟᱜ ᱠᱟᱛᱷᱟ, ᱫᱟᱣ ᱦᱚᱸ ᱧᱟᱢᱚᱜ ᱠᱟᱱᱟ᱾ ᱟᱫᱚ ᱟᱵᱚᱣᱟᱜ ᱥᱟᱱᱛᱟᱲ ᱯᱟᱹᱨᱥᱤ ᱞᱟᱦᱟ ᱢᱟᱨᱟᱝ ᱞᱟᱹᱜᱤᱫ ᱦᱩᱱᱟᱹᱝᱚᱜ ᱱᱚᱣᱟ ᱦᱚᱸ ᱤᱱᱠᱞᱩᱰ ᱠᱚᱜ ᱠᱷᱟᱱ ᱟᱹᱰᱤ ᱱᱟᱯᱟᱭ ᱠᱚᱜᱼᱟ᱾ ᱟᱭᱢᱟ ᱥᱟᱨᱦᱟᱣ᱾